ᱦᱮᱞᱛᱷ ᱢᱤᱱᱤᱥᱴᱟᱨ ᱩᱱᱤ ᱠᱚ ᱵᱮᱱᱟᱣ ᱠᱟᱫᱮᱭᱟ, ᱡᱮᱢᱚᱱ ᱦᱚᱥᱯᱤᱴᱟᱞ ᱠᱚ ᱪᱤᱠᱟᱹᱛᱮ ᱱᱟᱯᱟᱭᱚᱜᱼᱟ, ᱢᱮᱰᱤᱠᱮᱞ ᱠᱚᱨᱮ ᱪᱮᱫ ᱞᱮᱠᱟ ᱠᱟᱛᱮ ᱡᱟᱦᱟᱸ ᱥᱚᱨᱠᱟᱨᱤ ᱢᱮᱰᱤᱠᱮᱞ ᱨᱮ ᱚᱸᱰᱮ ᱨᱟᱱ ᱧᱟᱢᱚᱜᱼᱟ᱾ ᱚᱱᱠᱟᱜᱮ ᱠᱷᱟᱫᱽᱭᱚ ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱵᱤᱵᱷᱟᱜᱽ, ᱡᱟᱦᱟᱸ ᱫᱚ ᱟᱵᱚ ᱪᱟᱣᱞᱮ ᱜᱩᱦᱩᱢ ᱠᱚᱵᱚᱱ ᱧᱟᱢ ᱛᱟᱦᱮᱱᱟ, ᱚᱱᱟ ᱪᱮᱫ ᱞᱮᱠᱟ ᱠᱟᱛᱮ ᱠᱚᱱᱴᱨᱳᱞᱚᱜᱼᱟ, ᱛᱤᱥ ᱛᱤᱥ ᱮᱢᱚᱜ ᱦᱩᱭᱩᱜᱼᱟ, ᱚᱱᱟ ᱵᱟᱫ ᱡᱟᱦᱟᱸ ᱵᱚᱱ ᱧᱟᱢ ᱛᱟᱦᱮᱱᱟ ᱟᱵᱚᱣᱟᱜ ᱱᱤᱭᱚᱱᱛᱨᱤᱛ ᱢᱩᱞᱞᱚ ᱠᱤ ᱫᱚᱠᱟᱱ ᱡᱟᱦᱟᱸ ᱢᱮᱱᱟᱜᱼᱟ, ᱠᱚᱴᱟ ᱫᱚᱠᱟᱱ ᱦᱚᱸᱠᱚ ᱢᱮᱱᱟᱜᱼᱟ, ᱚᱸᱰᱮ ᱡᱟᱦᱟᱸ ᱪᱟᱣᱞᱮ ᱜᱩᱦᱩᱢ ᱠᱚ ᱵᱚᱱ ᱧᱟᱢ ᱛᱟᱦᱮᱱᱟ, ᱚᱱᱟ ᱨᱮᱱ ᱢᱤᱱᱤᱥᱴᱟᱨ ᱦᱚᱸ ᱤᱨᱯᱷᱟᱱ ᱟᱱᱥᱟᱨᱤ ᱜᱮ᱾ ᱟᱨ ᱚᱱᱟ ᱥᱟᱶᱛᱮ ᱵᱤᱵᱷᱟᱜᱽ, ᱚᱱᱩᱥᱩᱪᱤᱛ SC, ST ᱟᱨ OBC ᱵᱤᱵᱷᱟᱜᱽ, ᱩᱱᱠᱩᱣᱟᱜ ᱡᱟᱦᱟᱱᱟᱜ ᱜᱮ ᱯᱨᱚᱵᱞᱮᱢ ᱛᱟᱦᱮᱱᱟ, ᱪᱮᱫ ᱞᱮᱠᱟ ᱠᱟᱛᱮ ᱩᱱᱠᱩᱣᱟᱜ ᱞᱟᱦᱟᱱᱛᱤ ᱦᱩᱭᱩᱜᱼᱟ, ᱚᱱᱟ ᱵᱟᱵᱚᱫ ᱛᱮᱫᱚ ᱪᱟᱢᱨᱟ ᱞᱤᱱᱰᱟ ᱠᱚ ᱮᱢ ᱟᱠᱟᱫᱮᱭᱟ, ᱱᱩᱭ ᱢᱚᱱᱛᱨᱤ ᱠᱚ ᱵᱮᱱᱟᱣ ᱟᱠᱟᱫᱮᱭᱟ᱾ ᱚᱱᱠᱟᱜᱮ ᱦᱟᱯᱷᱤᱡᱩᱞ ᱦᱟᱥᱟᱱ, ᱱᱩᱭ ᱦᱚᱸ ᱡᱟᱦᱟᱸ ᱢᱩᱠᱷᱭᱚᱢᱚᱱᱛᱨᱤ ᱵᱮᱱᱟᱣ ᱮᱱᱟ ᱦᱮᱢᱚᱱᱛ ᱥᱚᱨᱮᱱ, ᱩᱱᱤ ᱥᱟᱶᱛᱮ ᱚᱠᱚᱭ ᱚᱠᱚᱭ ᱵᱤᱫᱷᱟᱭᱚᱠ ᱢᱚᱱᱛᱨᱤ ᱠᱚ ᱵᱮᱱᱟᱣ ᱠᱮᱫ ᱠᱚᱣᱟ, ᱱᱚᱣᱟ ᱠᱩᱠᱞᱤ ᱟᱹᱰᱤᱜᱟᱱ ᱦᱚᱲᱟᱜ ᱢᱚᱱᱮ ᱚᱱᱛᱚᱨ ᱨᱮ ᱢᱮᱱᱟᱜᱼᱟ᱾ ᱛᱚ ᱫᱮᱞᱟ ᱚᱱᱟ ᱵᱟᱵᱚᱫ ᱛᱮᱵᱚᱱ ᱜᱟᱞᱢᱟᱨᱟᱣᱟ ᱡᱮ ᱚᱠᱚᱭ ᱚᱠᱚᱭ ᱢᱚᱱᱛᱨᱤ ᱠᱚ ᱵᱮᱱᱟᱣ ᱠᱮᱫ ᱠᱚᱣᱟ, ᱚᱠᱚᱭ ᱚᱠᱚᱭ ᱢᱚᱱᱛᱨᱤ ᱠᱚ ᱵᱮᱱᱟᱣ ᱠᱮᱫ ᱠᱚᱣᱟ, ᱚᱠᱚᱭ ᱚᱠᱚᱭ ᱵᱤᱫᱷᱟᱭᱚᱠ, ᱟᱨ ᱩᱱᱠᱩ ᱵᱤᱫᱷᱟᱭᱚᱠ ᱫᱚ ᱚᱠᱟ ᱵᱤᱫᱷᱟᱱ ᱥᱚᱵᱷᱟ ᱪᱷᱮᱛᱨᱚ ᱨᱮᱱ ᱠᱟᱱᱟ ᱠᱚ, ᱱᱚᱣᱟ ᱵᱚᱱ ᱜᱟᱞᱢᱟᱨᱟᱣᱟ᱾ ᱚᱱᱟ ᱥᱟᱶᱛᱮ ᱵᱚᱱ ᱜᱟᱞᱢᱟᱨᱟᱣᱟ ᱡᱮ ᱩᱱᱠᱩ ᱫᱚ ᱚᱠᱟ ᱚᱠᱟ ᱯᱟᱨᱴᱤ ᱨᱮᱱ ᱠᱟᱱᱟ ᱠᱚ᱾ ᱛᱚ ᱡᱚᱛᱚ ᱠᱷᱚᱱ ᱞᱟᱦᱟᱨᱮ ᱟᱵᱚ ᱜᱟᱞᱢᱟᱨᱟᱣ ᱦᱩᱭᱩᱜ ᱛᱟᱵᱚᱱᱟ ᱡᱮ ᱱᱚᱣᱟ ᱡᱟᱦᱟᱸ ᱱᱤᱛᱚᱜ ᱥᱚᱨᱠᱟᱨ ᱵᱮᱱᱟᱣ ᱮᱱᱟ ᱡᱷᱟᱲᱠᱷᱚᱸᱰ ᱯᱚᱱᱚᱛ ᱨᱮ, ᱱᱚᱣᱟ ᱥᱚᱨᱠᱟᱨ ᱫᱚ ᱯᱩᱱᱭᱟ ᱫᱚᱞ ᱢᱤᱞᱟᱹᱣ ᱠᱟᱛᱮ ᱠᱚ ᱵᱮᱱᱟᱣ ᱠᱟᱜᱼᱟ᱾ ᱦᱮᱸ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱠᱟᱱᱟᱭ, ᱩᱱᱤᱭᱟᱜ ᱟᱹᱭᱩᱨ ᱛᱮᱜᱮ ᱱᱚᱰᱮ ᱥᱮᱱᱚᱜ ᱠᱟᱱᱟ ᱥᱮ ᱪᱟᱞᱟᱜ ᱠᱟᱱᱟ ᱱᱚᱣᱟ ᱥᱚᱨᱠᱟᱨ ᱫᱚ᱾ ᱩᱱᱤ ᱨᱮᱱ ᱜᱮ ᱡᱚᱛᱚ ᱠᱷᱚᱱ ᱡᱟᱹᱥᱛᱤ ᱵᱤᱫᱷᱟᱭᱚᱠ ᱢᱮᱱᱟᱜ ᱠᱚ ᱛᱟᱭᱟ, ᱢᱮᱱᱠᱷᱟᱱ ᱮᱱᱛᱮ ᱨᱮᱦᱚᱸ ᱱᱚᱣᱟ ᱫᱚ ᱜᱟᱴᱵᱟᱱᱫᱷᱚᱱ ᱥᱚᱨᱠᱟᱨ ᱜᱮ ᱞᱮᱠᱷᱟᱜᱼᱟ, ᱮᱞᱟᱭᱮᱱᱥ ᱜᱚᱵᱷᱚᱨᱱᱢᱮᱱᱴ ᱜᱮ ᱞᱮᱠᱷᱟᱜᱼᱟ᱾ ᱪᱮᱫᱟᱜ ᱥᱮ ᱱᱚᱣᱟ ᱫᱚ ᱤᱱᱰᱤᱭᱟ ᱜᱟᱴᱵᱟᱱᱫᱷᱚᱱ ᱢᱤᱞᱟᱹᱣ ᱠᱟᱛᱮ ᱱᱚᱰᱮ ᱤᱞᱮᱠᱥᱚᱱ ᱨᱮᱠᱚ ᱞᱟᱹᱲᱦᱟᱹᱭ ᱞᱮᱱᱟ᱾ ᱟᱨ ᱤᱱᱰᱤᱭᱟ ᱜᱟᱴᱵᱟᱱᱫᱷᱚᱱ ᱨᱮ ᱱᱤᱛᱚᱜ ᱱᱤᱭᱟᱹ ᱤᱞᱮᱠᱥᱚᱱ ᱨᱮ ᱢᱤᱞᱟᱹᱣ ᱨᱮᱠᱚ ᱛᱟᱦᱮᱸ ᱠᱟᱱᱟ ᱠᱚᱝᱜᱨᱮᱥ ᱯᱟᱨᱴᱤ, ᱤᱱᱰᱤᱭᱟᱱ ᱱᱮᱥᱱᱟᱞ ᱠᱚᱝᱜᱨᱮᱥ ᱯᱟᱨᱴᱤ ᱟᱨ ᱨᱟᱥᱴᱨᱤᱭᱚ ᱡᱚᱱᱚᱛᱟ ᱫᱚᱞ ᱯᱟᱨᱴᱤ, RJD ᱵᱚ ᱢᱮᱛᱟᱜ ᱠᱟᱱᱟ᱾ ᱱᱚᱣᱟ ᱫᱚ ᱞᱟᱞᱴᱮᱱ ᱪᱷᱟᱯ, ᱞᱟᱞᱩ ᱯᱨᱚᱥᱟᱫᱽ ᱡᱟᱫᱚᱵᱟᱜ ᱱᱚᱣᱟ ᱫᱚ ᱯᱟᱨᱴᱤ ᱠᱟᱱᱟ᱾ ᱟᱨ ᱚᱱᱟ ᱥᱟᱶᱛᱮ CPIML party, ᱱᱩᱠᱩ ᱫᱚ ᱠᱚᱢᱭᱩᱱᱤᱥᱴ ᱯᱟᱨᱴᱤ ᱚᱯᱷ ᱤᱱᱰᱤᱭᱟ, ᱱᱩᱠᱩᱣᱟᱜ ᱫᱚ ᱛᱤᱱ ᱛᱟᱨᱟ ᱪᱷᱟᱯ ᱠᱟᱱᱟ᱾ ᱟᱨ ᱛᱚ ᱱᱩᱠᱩ ᱟᱨ ᱡᱟᱦᱟᱸᱭ ᱞᱟᱞᱴᱮᱱ ᱪᱷᱟᱯ ᱟᱨ ᱡᱟᱦᱟᱸᱭ ᱠᱚᱝᱜᱨᱮᱥ ᱢᱟᱱᱮ ᱛᱤ ᱪᱷᱟᱯ ᱟᱨ ᱱᱚᱛᱮ ᱡᱷᱟᱲᱠᱷᱚᱸᱰ ᱢᱩᱠᱛᱤ ᱢᱳᱨᱪᱟ, ᱱᱚᱣᱟ ᱟᱸᱜ ᱥᱟᱨ ᱪᱷᱟᱯ, ᱱᱩᱠᱩ ᱯᱩᱱᱭᱟ ᱫᱚᱞ ᱢᱤᱞᱟᱹᱣ ᱠᱟᱛᱮ ᱱᱚᱰᱮ ᱠᱚ ᱞᱟᱹᱲᱦᱟᱹᱭ ᱞᱮᱱᱟ᱾ ᱟᱨ ᱚᱱᱟᱨᱮ 34 ᱴᱤ ᱨᱮᱫᱚ ᱠᱚ ᱡᱤᱛᱟᱹᱣ ᱠᱟᱱᱟ ᱡᱷᱟᱲᱠᱷᱚᱸᱰ ᱢᱩᱠᱛᱤ ᱢᱳᱨᱪᱟ, ᱟᱨ 16 ᱴᱤ ᱨᱮᱫᱚ ᱠᱚ ᱡᱤᱛᱟᱹᱣ ᱠᱟᱱᱟ ᱠᱚᱝᱜᱨᱮᱥ, ᱟᱨ ᱯᱩᱱᱭᱟ ᱨᱮᱠᱚ ᱡᱤᱛᱟᱹᱣ ᱠᱟᱱᱟ ᱨᱟᱥᱴᱨᱤᱭᱚ ᱡᱚᱱᱚᱛᱟ ᱫᱚᱞ, RJD, ᱢᱟᱱᱮ ᱞᱟᱞᱴᱮᱱ ᱪᱷᱟᱯ, ᱟᱨ ᱵᱟᱨᱭᱟ ᱨᱮᱠᱚ ᱡᱤᱛᱟᱹᱣ ᱠᱟᱱᱟ CPIML party, ᱡᱟᱦᱟᱸ ᱫᱚ ᱛᱤᱱ ᱛᱟᱨᱟ, ᱯᱮᱭᱟ ᱤᱯᱤᱞ ᱪᱷᱟᱯᱟ᱾ ᱛᱚᱵᱮ ᱫᱮᱞᱟ ᱵᱚᱱ ᱵᱟᱰᱟᱭ ᱞᱟᱹᱜᱤᱫ ᱡᱮ ᱚᱠᱟ ᱚᱠᱟ ᱫᱚᱞ ᱨᱮᱱ ᱫᱚ ᱛᱤᱱᱟᱹᱜ ᱢᱚᱱᱛᱨᱤ ᱠᱚ ᱵᱮᱱᱟᱣ ᱟᱠᱟᱫ ᱠᱚᱣᱟ᱾ ᱛᱚ ᱡᱚᱛᱚ ᱠᱷᱚᱱ ᱞᱟᱦᱟ ᱫᱚ ᱡᱷᱟᱲᱠᱷᱚᱸᱰ ᱢᱩᱠᱛᱤ ᱢᱳᱨᱪᱟ ᱵᱚᱱ ᱧᱮᱞᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱫᱚ ᱴᱳᱴᱟᱞ ᱢᱤᱞᱟᱹᱣ ᱠᱟᱛᱮ ᱥᱟᱛᱴᱤ ᱢᱚᱱᱛᱨᱤ ᱠᱚ ᱵᱮᱱᱟᱣ ᱟᱠᱟᱫ ᱠᱚᱣᱟ᱾ ᱥᱟᱛᱴᱤ ᱢᱚᱱᱛᱨᱤ ᱨᱮ ᱢᱤᱫᱴᱮᱱ ᱫᱚ ᱢᱩᱠᱷᱭᱚᱢᱚᱱᱛᱨᱤ ᱟᱨ ᱯᱩᱱᱭᱟ ᱫᱚ ᱮᱱᱠᱟ ᱢᱚᱱᱛᱨᱤ᱾ ᱟᱨ ᱡᱟᱦᱟᱸ ᱠᱚᱝᱜᱨᱮᱥ ᱯᱟᱨᱴᱤ, ᱠᱚᱝᱜᱨᱮᱥ ᱯᱟᱨᱴᱤ ᱠᱷᱚᱱ ᱫᱚ ᱯᱩᱱᱭᱟ ᱢᱚᱱᱛᱨᱤ ᱠᱚ ᱵᱮᱱᱟᱣ ᱟᱠᱟᱫ ᱠᱚᱣᱟ᱾ ᱟᱨ ᱡᱟᱦᱟᱸ ᱟᱨᱡᱮᱰᱤ ᱯᱟᱨᱴᱤ ᱠᱷᱚᱱ, ᱟᱨᱡᱮᱰᱤ ᱯᱟᱨᱴᱤ ᱠᱷᱚᱱ ᱫᱚ ᱢᱤᱫᱴᱮᱱ ᱢᱚᱱᱛᱨᱤ ᱠᱚ ᱵᱮᱱᱟᱣ ᱟᱠᱟᱫᱮᱭᱟ᱾ ᱟᱨ ᱡᱟᱦᱟᱸᱭ ᱥᱤᱯᱤᱟᱭᱮᱢᱮᱞ ᱯᱟᱨᱴᱤ, ᱩᱱᱠᱩ ᱫᱚ ᱢᱚᱱᱛᱨᱤ ᱯᱚᱫᱽ ᱵᱟᱠᱚ ᱦᱟᱛᱟᱣ ᱞᱮᱫᱼᱟ, ᱩᱱᱠᱩ ᱫᱚᱠᱚ ᱢᱮᱱᱫᱟ ᱪᱮᱛᱟᱱ ᱠᱷᱚᱱ ᱜᱮ ᱟᱞᱮ ᱞᱮ ᱥᱚᱢᱚᱨᱛᱷᱚᱱᱟ᱾ ᱛᱚ ᱦᱮᱢᱚᱱᱛ ᱥᱚᱨᱮᱱᱟᱜ ᱫᱚ ᱪᱮᱫ ᱠᱚ ᱠᱟᱹᱢᱤ ᱠᱟᱱᱟ? ᱛᱚ ᱦᱮᱢᱚᱱᱛ ᱥᱚᱨᱮᱱᱟᱜ ᱠᱟᱹᱢᱤ ᱫᱚ ᱡᱮ ᱡᱚᱛᱚ ᱡᱟᱦᱟᱸ ᱛᱤᱱᱟᱹᱜ ᱢᱚᱱᱛᱨᱤ ᱢᱮᱱᱟᱜ ᱠᱚᱣᱟ ᱩᱱᱠᱩ ᱨᱮᱱ ᱩᱱᱤ ᱫᱚ ᱢᱮᱱᱮ ᱦᱩᱭᱱᱟ, ᱦᱮᱰ ᱮ ᱦᱩᱭᱱᱟ᱾ ᱟᱨ ᱩᱱᱤ ᱴᱷᱮᱱ ᱠᱩᱞᱤ ᱠᱟᱛᱮ ᱜᱮ ᱮᱴᱟᱜᱟᱜ ᱦᱚᱸ ᱩᱱᱠᱩ ᱠᱚ ᱠᱟᱹᱢᱤᱭᱟ᱾ ᱛᱚ ᱩᱱᱤ ᱫᱚ ᱡᱚᱛᱚ ᱨᱮᱱ ᱢᱟᱹᱞᱤᱠ ᱜᱮ ᱟᱵᱚ ᱵᱚᱱ ᱢᱮᱱ ᱠᱮᱭᱟ, ᱢᱮᱱᱠᱷᱟᱱ ᱟᱥᱚᱠᱟᱭᱛᱮ ᱮᱱᱛᱮ ᱨᱮᱦᱚᱸ ᱩᱱᱤ ᱴᱷᱮᱱ ᱢᱤᱫ ᱵᱟᱨ ᱵᱤᱵᱷᱟᱜᱽ ᱢᱮᱱᱟᱜᱼᱟ ᱡᱟᱦᱟᱸ ᱫᱚ ᱮᱴᱟᱜ ᱢᱚᱱᱛᱨᱤ ᱴᱷᱮᱱ ᱵᱟᱹᱱᱩᱜᱼᱟ᱾ ᱡᱮᱢᱚᱱ ᱠᱟᱨᱢᱤᱠ ᱯᱨᱚᱥᱟᱥᱚᱱᱤᱠ ᱥᱩᱫᱷᱟᱨ ᱟᱨ ᱨᱟᱡᱽᱵᱷᱟᱥᱟ ᱵᱤᱵᱷᱟᱜᱽ᱾ ᱨᱟᱡᱽᱵᱷᱟᱥᱟ ᱵᱤᱵᱷᱟᱜᱽ ᱢᱟ ᱟᱵᱚ ᱵᱚᱱ ᱵᱩᱡᱷᱟᱹᱣᱮᱫ ᱜᱮ, ᱡᱮ ᱡᱟᱦᱟᱸ ᱫᱚ ᱟᱵᱚ ᱱᱚᱰᱮ ᱪᱮᱫ ᱪᱮᱫ ᱨᱟᱡᱽᱵᱷᱟᱥᱟ ᱢᱮᱱᱟᱜᱼᱟ, ᱡᱮᱢᱚᱱ ᱥᱟᱱᱛᱟᱞᱤ ᱨᱟᱡᱽᱵᱷᱟᱥᱟ ᱨᱮᱱᱟᱜ ᱟᱵᱚ ᱵᱚᱱ ᱠᱚᱭᱮᱜᱼᱟ᱾ ᱛᱚ ᱱᱚᱣᱟ ᱦᱚᱸ ᱩᱱᱤ ᱴᱷᱮᱱ ᱜᱮ ᱢᱮᱱᱟᱜᱼᱟ, ᱦᱮᱢᱚᱱᱛ ᱥᱚᱨᱮᱱ ᱟᱡ ᱴᱷᱮᱱ ᱜᱮ, ᱮᱴᱟᱜ ᱢᱚᱱᱛᱨᱤ ᱴᱷᱮᱱ ᱫᱚ ᱵᱟᱹᱱᱩᱜᱼᱟ᱾ ᱚᱱᱠᱟᱜᱮ ᱜᱨᱤᱦ ᱠᱟᱨᱟ ᱥᱚᱦᱤᱛ ᱵᱤᱵᱷᱟᱜᱽ, ᱡᱮᱢᱚᱱ ᱡᱮᱞ ᱯᱷᱮᱞ ᱚᱱᱟ ᱠᱚᱨᱮᱱᱟᱜ ᱵᱤᱵᱷᱟᱜᱽ ᱫᱚ ᱦᱮᱢᱚᱱᱛ ᱥᱚᱨᱮᱱ ᱴᱷᱮᱱ ᱜᱮ᱾ ᱯᱚᱛᱷ ᱱᱤᱨᱢᱟᱱ ᱵᱤᱵᱷᱟᱜᱽ, ᱡᱟᱦᱟᱸ ᱰᱟᱦᱟᱨ ᱵᱮᱱᱟᱜ ᱠᱟᱱᱟ ᱚᱱᱟ ᱵᱤᱵᱷᱟᱜᱽ ᱦᱚᱸ ᱩᱱᱤ ᱴᱷᱮᱱ ᱜᱮ ᱢᱮᱱᱟᱜᱼᱟ᱾ ᱵᱷᱚᱵᱚᱱ ᱱᱤᱨᱢᱟᱱ ᱵᱤᱵᱷᱟᱜᱽ, ᱚᱲᱟᱜ ᱵᱮᱱᱟᱣ ᱵᱤᱵᱷᱟᱜᱽ ᱦᱚᱸ ᱩᱱᱤ ᱴᱷᱮᱱ ᱜᱮ ᱢᱮᱱᱟᱜᱼᱟ᱾ ᱢᱚᱱᱛᱨᱤᱢᱚᱱᱰᱚᱞ ᱥᱚᱪᱤᱵᱟᱞᱚᱭ ᱟᱨ ᱱᱤᱜᱽᱨᱟᱱᱤ ᱵᱤᱵᱷᱟᱜᱽ, ᱱᱚᱣᱟ ᱢᱟᱹᱱᱢᱤ ᱜᱮ, ᱢᱟᱱᱮ ᱟᱵᱚ ᱢᱮᱱ ᱫᱟᱲᱮᱭᱟᱜᱼᱟ ᱩᱱᱤ ᱴᱷᱮᱱ ᱜᱮ ᱡᱚᱛᱚᱣᱟᱜ ᱠᱚᱱᱴᱨᱳᱞ ᱢᱮᱱᱟᱜᱼᱟ᱾ ᱛᱚ ᱚᱱᱟ ᱛᱟᱭᱚᱢ ᱡᱟᱦᱟᱸ ᱢᱚᱱᱛᱨᱤ ᱵᱟᱵᱚᱫ ᱛᱮᱵᱚᱱ ᱜᱟᱞᱢᱟᱨᱟᱣᱟ, ᱢᱚᱱᱛᱨᱤ ᱫᱚ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱡᱟᱦᱟᱸᱧ ᱞᱟᱹᱭ ᱠᱮᱜᱼᱟ ᱡᱮ ᱥᱟᱛᱴᱤ ᱢᱚᱱᱛᱨᱤ, ᱢᱤᱫᱴᱮᱱ ᱢᱩᱠᱷᱭᱚᱢᱚᱱᱛᱨᱤ ᱥᱟᱶᱛᱮ ᱮᱴᱟᱜ ᱢᱚᱱᱛᱨᱤ᱾ ᱛᱚ ᱮᱴᱟᱜ ᱢᱚᱱᱛᱨᱤ ᱡᱟᱦᱟᱸ ᱪᱷᱚᱴᱤ ᱢᱮᱱᱟᱜ ᱠᱚᱣᱟ, ᱩᱱᱠᱩ ᱫᱚ ᱚᱠᱚᱭ ᱚᱠᱚᱭ? ᱛᱚ ᱢᱤᱫᱴᱮᱱ ᱫᱚ ᱫᱤᱯᱚᱠ ᱵᱤᱨᱩᱣᱟ᱾ ᱫᱤᱯᱚᱠ ᱵᱤᱨᱩᱣᱟ ᱱᱩᱭ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱᱟᱭ, ᱱᱩᱭ ᱫᱚ ᱪᱟᱭᱵᱟᱥᱟ ᱵᱤᱫᱷᱟᱱ ᱥᱚᱵᱷᱟ ᱪᱷᱮᱛᱨᱚ ᱠᱷᱚᱱ ᱡᱤᱛᱠᱟᱹᱨ ᱟᱠᱟᱱᱟ᱾ ᱱᱩᱭ ᱫᱚ ᱨᱟᱡᱚᱥᱣ ᱱᱤᱵᱚᱱᱫᱷᱚᱱ ᱮᱵᱚᱝ ᱵᱷᱩᱢᱤ ᱥᱩᱫᱷᱟᱨ ᱵᱤᱵᱷᱟᱜᱽ ᱱᱩᱭ ᱫᱚᱠᱚ ᱮᱢ ᱟᱠᱟᱫᱮᱭᱟ᱾ ᱨᱟᱡᱚᱥᱣ ᱱᱤᱵᱚᱱᱫᱷᱚᱱ ᱮᱵᱚᱝ ᱵᱷᱩᱢᱤ ᱥᱩᱫᱷᱟᱨ ᱵᱤᱵᱷᱟᱜᱽ, ᱨᱟᱡᱚᱥᱣ ᱢᱟᱱᱮ ᱴᱮᱠᱥ ᱡᱟᱦᱟᱸ ᱨᱟᱠᱟᱵᱚᱜ ᱠᱟᱱᱟ ᱚᱱᱟ, ᱟᱨ ᱱᱤᱵᱚᱱᱫᱷᱚᱱ ᱟᱨ ᱵᱷᱩᱢᱤ ᱥᱩᱫᱷᱟᱨ ᱵᱤᱵᱷᱟᱜᱽ ᱢᱟᱱᱮ ᱡᱟᱦᱟᱸ ᱡᱩᱢᱤ ᱵᱟᱠᱷᱨᱟ ᱛᱮ ᱡᱟᱦᱟᱸ ᱠᱟᱹᱢᱤ ᱦᱩᱭᱩᱜᱼᱟ ᱚᱱᱟ ᱞᱟᱹᱜᱤᱫ ᱫᱚ ᱫᱤᱯᱚᱠ ᱵᱤᱨᱩᱣᱟ ᱡᱷᱟᱲᱠᱷᱚᱸᱰ ᱢᱩᱠᱛᱤ ᱢᱳᱨᱪᱟ ᱨᱮᱱ᱾ ᱚᱱᱠᱟᱜᱮ ᱪᱟᱢᱨᱟ ᱞᱤᱱᱰᱟ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱ ᱜᱮᱭᱟᱭ, ᱩᱱᱤ ᱫᱚ ᱵᱤᱥᱩᱱᱯᱩᱨ ᱵᱤᱫᱷᱟᱱ ᱥᱚᱵᱷᱟ ᱪᱷᱮᱛᱨᱚ ᱠᱷᱚᱱ ᱵᱤᱫᱷᱟᱭᱚᱠ ᱠᱟᱱᱟᱭ᱾ ᱛᱚ ᱩᱱᱤ ᱫᱚᱠᱚ ᱮᱢ ᱠᱟᱫᱮᱭᱟ ᱚᱱᱩᱥᱩᱪᱤᱛ ᱡᱚᱱᱡᱟᱛᱤ, ᱚᱱᱩᱥᱩᱪᱤᱛ ᱡᱟᱛᱤ ᱟᱨ ᱯᱤᱪᱷᱲᱟ ᱣᱚᱨᱜᱽ ᱵᱤᱵᱷᱟᱜᱽ, ᱚᱱᱩᱥᱩᱪᱤᱛ ᱮᱥᱥᱤ, ᱮᱥᱴᱤ ᱟᱨ ᱳᱵᱤᱥᱤ ᱵᱤᱵᱷᱟᱜᱽ, ᱩᱱᱠᱩᱣᱟᱜ ᱡᱟᱦᱟᱱᱟᱜ ᱜᱮ ᱯᱨᱚᱵᱞᱮᱢ ᱛᱟᱦᱮᱱᱟ, ᱪᱮᱫ ᱞᱮᱠᱟ ᱠᱟᱛᱮ ᱩᱱᱠᱩᱣᱟᱜ ᱞᱟᱦᱟᱱᱛᱤ ᱦᱩᱭᱩᱜᱼᱟ, ᱚᱱᱟ ᱵᱟᱵᱚᱫ ᱛᱮᱫᱚ ᱪᱟᱢᱨᱟ ᱞᱤᱱᱰᱟ ᱠᱚ ᱮᱢ ᱠᱟᱫᱮᱭᱟ, ᱱᱩᱭ ᱢᱚᱱᱛᱨᱤ ᱠᱚ ᱵᱮᱱᱟᱣ ᱠᱟᱫᱮᱭᱟ᱾ ᱚᱱᱠᱟᱜᱮ ᱦᱟᱯᱷᱤᱡᱩᱞ ᱦᱟᱥᱟᱱ, ᱱᱩᱭ ᱦᱚᱸ ᱡᱮᱮᱢᱮᱢ ᱨᱮᱱ ᱠᱟᱱ ᱜᱮᱭᱟᱭ, ᱢᱚᱫᱷᱩᱯᱩᱨ ᱵᱤᱫᱷᱟᱱ ᱥᱚᱵᱷᱟ ᱪᱷᱮᱛᱨᱚ ᱠᱷᱚᱱ ᱱᱩᱭ ᱡᱤᱛᱠᱟᱹᱨ ᱠᱟᱱᱟ, ᱡᱟᱦᱟᱸ ᱫᱚ ᱥᱟᱱᱛᱷᱟᱞ ᱯᱟᱨᱜᱟᱱᱟ ᱨᱮ ᱢᱮᱱᱟᱜᱼᱟ᱾ ᱱᱩᱭ ᱫᱚᱠᱚ ᱮᱢ ᱠᱟᱫᱮᱭᱟ ᱡᱚᱞ ᱥᱚᱝᱥᱟᱫᱷᱚᱱ ᱵᱤᱵᱷᱟᱜᱽ, ᱢᱟᱱᱮ ᱫᱟᱜ ᱠᱚᱨᱮᱱᱟᱜ, ᱫᱟᱜ ᱰᱤᱯᱟᱨᱴᱢᱮᱱᱴ ᱱᱩᱭ ᱠᱚ ᱮᱢ ᱠᱟᱫᱮᱭᱟ᱾ ᱚᱱᱟ ᱥᱟᱶᱛᱮ ᱟᱞᱯᱚᱥᱚᱝᱠᱷᱭᱟᱠ ᱠᱟᱞᱭᱟᱱ ᱵᱤᱵᱷᱟᱜᱽ, ᱡᱟᱦᱟᱸ ᱡᱟᱦᱟᱸ ᱢᱩᱥᱞᱤᱢ ᱠᱚᱣᱟᱜ ᱡᱟᱦᱟᱸ ᱠᱟᱞᱭᱟᱱ, ᱡᱟᱦᱟᱸ ᱢᱩᱥᱞᱤᱢ ᱠᱚᱣᱟᱜ ᱡᱟᱦᱟᱸ ᱞᱟᱦᱟᱱᱛᱤ, ᱚᱱᱟ ᱞᱟᱹᱜᱤᱫ ᱛᱮ ᱱᱩᱭ ᱢᱚᱱᱛᱨᱤ ᱠᱚ ᱵᱮᱱᱟᱣ ᱠᱟᱫᱮᱭᱟ ᱦᱟᱯᱷᱤᱡᱩᱞ ᱦᱟᱥᱟᱱ᱾ ᱚᱱᱠᱟᱜᱮ ᱭᱳᱜᱮᱱᱫᱨᱚ ᱯᱨᱚᱥᱟᱫᱽ, ᱭᱳᱜᱮᱱᱫᱨᱚ ᱯᱨᱚᱥᱟᱫᱽ ᱡᱷᱟᱲᱠᱷᱚᱸᱰ ᱢᱩᱠᱛᱤ ᱢᱳᱨᱪᱟ ᱨᱮᱱ ᱩᱱᱤ ᱦᱚᱸ ᱠᱟᱱᱟᱭ᱾ ᱩᱱᱤ ᱫᱚ ᱜᱚᱢᱭᱟ ᱠᱷᱚᱱᱟᱜ ᱵᱤᱫᱷᱟᱭᱚᱠ ᱠᱟᱱᱟᱭ, ᱜᱚᱢᱭᱟ ᱵᱤᱫᱷᱟᱱ ᱥᱚᱵᱷᱟ ᱪᱷᱮᱛᱨᱚ ᱠᱷᱚᱱᱟᱜ᱾ ᱛᱚ ᱩᱱᱤ ᱫᱚᱠᱚ ᱮᱢ ᱠᱟᱫᱮᱭᱟ ᱯᱮᱭᱡᱚᱞ ᱮᱵᱚᱝ ᱥᱚᱪᱪᱷᱚᱛᱟ ᱵᱤᱵᱷᱟᱜᱽ, ᱡᱟᱦᱟᱸ ᱫᱟᱜ ᱚᱱᱟ ᱥᱟᱯᱷᱟ ᱪᱮᱫ ᱞᱮᱠᱟᱛᱮ ᱫᱚᱦᱚ ᱦᱩᱭᱩᱜᱼᱟ, ᱚᱱᱟ ᱵᱟᱠᱷᱨᱟ ᱛᱮᱠᱚ ᱮᱢ ᱠᱟᱫᱮᱭᱟ᱾ ᱚᱱᱠᱟ ᱟᱨ ᱠᱚ ᱮᱢ ᱠᱟᱫᱮᱭᱟ ᱩᱛᱯᱟᱫ ᱮᱵᱚᱝ ᱢᱚᱫᱽ ᱱᱤᱥᱮᱫᱷ ᱵᱤᱵᱷᱟᱜᱽ, ᱡᱟᱦᱟᱸ ᱦᱟᱺᱰᱤ ᱯᱟᱹᱣᱨᱟᱹ ᱡᱟᱦᱟᱸ ᱠᱚ ᱵᱮᱱᱟᱣ ᱮᱫᱟ, ᱚᱱᱟ ᱛᱤᱱᱟᱹᱜ ᱠᱚᱱᱴᱨᱳᱞ ᱨᱮ ᱫᱚᱦᱚ ᱦᱩᱭᱩᱜᱼᱟ, ᱚᱱᱟ ᱵᱟᱵᱚᱫ ᱚᱱᱟ ᱠᱚ ᱵᱮᱱᱟᱣ ᱠᱟᱫᱮᱭᱟ, ᱚᱱᱠᱟᱱ ᱢᱚᱱᱛᱨᱤ ᱠᱚ ᱵᱮᱱᱟᱣ ᱠᱟᱫᱮᱭᱟ᱾ ᱚᱱᱟ ᱛᱟᱭᱚᱢ ᱥᱩᱫᱤᱯ ᱠᱩᱢᱟᱨ ᱥᱳᱱᱩ, ᱱᱩᱭ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱᱟᱭ, ᱱᱩᱭ ᱜᱤᱨᱤᱰᱤ ᱠᱷᱚᱱ ᱵᱤᱫᱷᱟᱭᱚᱠ ᱠᱟᱱᱟᱭ᱾ ᱩᱱᱤ ᱠᱚ ᱵᱮᱱᱟᱣ ᱠᱟᱫᱮᱭᱟ ᱱᱚᱜᱚᱨ ᱵᱤᱠᱟᱥ ᱮᱵᱚᱝ ᱟᱵᱟᱥ ᱵᱤᱵᱷᱟᱜᱽ, ᱱᱚᱜᱚᱨ ᱵᱟᱡᱟᱨ ᱪᱮᱫ ᱞᱮᱠᱟ ᱵᱤᱠᱟᱥ ᱦᱩᱭᱩᱜᱼᱟ, ᱵᱟᱡᱟᱨ ᱨᱮ, ᱥᱤᱴᱤ ᱨᱮ, ᱱᱚᱜᱚᱨ ᱨᱮ, ᱚᱱᱟ ᱨᱮᱱᱟᱜ ᱠᱚ ᱮᱢ ᱠᱟᱫᱮᱭᱟ, ᱚᱱᱟ ᱵᱤᱵᱷᱟᱜᱽ ᱠᱚ ᱮᱢ ᱠᱟᱫᱮᱭᱟ᱾ ᱚᱱᱟ ᱥᱟᱶᱛᱮ ᱠᱚ ᱮᱢ ᱠᱟᱫᱮᱭᱟ ᱩᱪᱪᱚ ᱮᱵᱚᱝ ᱛᱟᱠᱱᱤᱠᱤ ᱥᱤᱪᱪᱷᱟ ᱵᱤᱵᱷᱟᱜᱽ, ᱡᱟᱦᱟᱸ ᱦᱟᱭᱟᱨ ᱮᱰᱩᱠᱮᱥᱚᱱ ᱡᱟᱦᱟᱸ ᱦᱩᱭᱩᱜ ᱠᱟᱱᱟ, ᱡᱮᱢᱚᱱ ᱵᱤᱮ ᱦᱩᱭᱱᱟ, ᱮᱢᱮ ᱦᱩᱭᱱᱟ, ᱥᱮ ᱟᱨᱦᱚᱸ ᱴᱮᱠᱱᱤᱠᱮᱞ ᱡᱟᱦᱟᱸ ᱦᱩᱭᱩᱜ ᱛᱟᱦᱮᱱᱟ, ᱡᱮᱢᱚᱱ ᱟᱭᱴᱤᱟᱭ ᱟᱨ ᱯᱚᱞᱤᱴᱮᱠᱱᱤᱠ ᱥᱮ ᱟᱨᱦᱚᱸ ᱤᱧᱡᱤᱱᱤᱭᱟᱨ ᱠᱚᱨᱮᱱᱟᱜ ᱯᱟᱲᱦᱟᱣ, ᱚᱱᱟ ᱫᱚ ᱥᱩᱫᱤᱯ ᱠᱩᱢᱟᱨ ᱥᱳᱱᱩ ᱠᱚ ᱮᱢ ᱟᱠᱟᱫᱮᱭᱟ᱾ ᱱᱩᱭ ᱫᱚ ᱜᱤᱨᱤᱰᱤ ᱠᱷᱚᱱ ᱵᱤᱫᱷᱟᱭᱚᱠ ᱠᱟᱱᱟᱭ, ᱜᱤᱨᱤᱰᱤ ᱵᱤᱫᱷᱟᱱ ᱥᱚᱵᱷᱟ ᱪᱷᱮᱛᱨᱚ ᱠᱷᱚᱱ᱾ ᱚᱱᱠᱟᱜᱮ ᱨᱟᱢᱫᱟᱥ ᱥᱚᱨᱮᱱ, ᱨᱟᱢᱫᱟᱥ ᱥᱚᱨᱮᱱ ᱫᱚ ᱜᱷᱟᱴᱥᱤᱞᱟ ᱠᱷᱚᱱ ᱵᱤᱫᱷᱟᱭᱚᱠ ᱠᱟᱱᱟᱭ, ᱜᱷᱟᱴᱥᱤᱞᱟ ᱠᱷᱚᱱ ᱱᱩᱭ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱᱟᱭ᱾ ᱩᱱᱤ ᱫᱚ ᱥᱠᱩᱞᱤ ᱥᱤᱪᱪᱷᱟ ᱮᱵᱚᱝ ᱥᱟᱪᱪᱷᱚᱨᱛᱟ ᱵᱤᱵᱷᱟᱜᱽ ᱱᱚᱣᱟ ᱠᱚ ᱮᱢ ᱟᱠᱟᱫᱮᱭᱟ᱾ ᱥᱠᱩᱞᱤ ᱥᱤᱪᱪᱷᱟ ᱮᱵᱚᱝ ᱥᱟᱪᱪᱷᱚᱨᱛᱟ ᱵᱤᱵᱷᱟᱜᱽ, ᱥᱠᱩᱞ ᱡᱟᱦᱟᱸ ᱯᱟᱲᱦᱟᱜ ᱠᱟᱱᱟ ᱠᱚ ᱠᱟᱹᱴᱤᱡ ᱜᱤᱫᱽᱨᱟᱹ 10 ᱠᱷᱚᱱ ᱞᱟᱛᱟᱨ ᱨᱮᱱ, ᱚᱱᱟ ᱵᱟᱵᱚᱫ ᱛᱮ ᱩᱱᱤ ᱜᱮᱠᱚ ᱮᱢ ᱟᱠᱟᱫᱮᱭᱟ᱾ ᱟᱨ ᱥᱟᱶᱛᱮ ᱱᱤᱵᱚᱱᱫᱷᱚᱱ ᱵᱤᱵᱷᱟᱜᱽ, ᱨᱮᱡᱤᱥᱴᱨᱮᱥᱚᱱ ᱵᱤᱵᱷᱟᱜᱽ, ᱡᱮᱭᱥᱮ ᱡᱟᱦᱟᱱᱟᱜ ᱨᱮᱱᱟᱜ ᱵᱚᱱ ᱨᱮᱡᱤᱥᱴᱨᱮᱥᱚᱱ ᱦᱚᱪᱚᱭᱮᱫᱟ, ᱛᱚ ᱚᱱᱟ ᱦᱚᱸ ᱩᱱᱤ ᱜᱮᱠᱚ ᱮᱢ ᱟᱠᱟᱫᱮᱭᱟ, ᱨᱟᱢᱫᱟᱥ ᱥᱚᱨᱮᱱ ᱜᱮ᱾ ᱛᱚ ᱱᱤᱛᱚᱜ ᱫᱷᱟᱹᱵᱤᱡ ᱡᱟᱦᱟᱸᱧ ᱞᱟᱹᱭ ᱠᱮᱫᱟ ᱪᱷᱚᱴᱤ, ᱫᱤᱯᱚᱠ ᱵᱤᱨᱩᱣᱟ, ᱪᱟᱢᱨᱟ ᱞᱤᱱᱰᱟ, ᱦᱟᱯᱷᱤᱡᱩᱞ ᱦᱟᱥᱟᱱ, ᱭᱳᱜᱮᱱᱫᱨᱚ ᱯᱨᱚᱥᱟᱫᱽ, ᱥᱩᱫᱤᱯ ᱠᱩᱢᱟᱨ ᱥᱳᱱᱩ ᱟᱨ ᱨᱟᱢᱫᱟᱥ ᱥᱚᱨᱮᱱ, ᱱᱩᱠᱩ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱᱟ ᱠᱚ ᱡᱟᱦᱟᱸᱭ ᱪᱷᱚᱴᱤ᱾ ᱟᱨ ᱱᱤᱛᱚᱜ ᱡᱟᱦᱟᱸᱧ ᱞᱟᱹᱭ ᱠᱚᱣᱟ ᱱᱩᱠᱩ ᱫᱚ ᱠᱚᱝᱜᱨᱮᱥ ᱨᱮᱱ᱾ ᱛᱚ ᱠᱚᱝᱜᱨᱮᱥ ᱨᱮᱱ ᱢᱤᱫᱴᱮᱱ ᱡᱮᱭᱥᱮ ᱨᱟᱫᱷᱟ ᱠᱨᱤᱥᱱᱚ ᱠᱤᱥᱳᱨ, ᱩᱱᱤ ᱫᱚ ᱠᱚᱝᱜᱨᱮᱥ ᱨᱮᱱ ᱠᱟᱱᱟᱭ, ᱩᱱᱤ ᱫᱚ ᱪᱷᱟᱛᱟᱨᱯᱩᱨ ᱠᱷᱚᱱ ᱵᱤᱫᱷᱟᱭᱚᱠ ᱠᱟᱱᱟᱭ, ᱪᱷᱟᱛᱟᱨᱯᱩᱨ ᱵᱤᱫᱷᱟᱱ ᱥᱚᱵᱷᱟ ᱪᱷᱮᱛᱨᱚ ᱠᱷᱚᱱ᱾ ᱩᱱᱤ ᱫᱚᱭ ᱧᱟᱢ ᱠᱟᱫᱟ ᱵᱤᱛᱛᱚ ᱵᱤᱵᱷᱟᱜᱽ, ᱡᱟᱦᱟᱸ ᱵᱤᱛᱛᱚ ᱵᱤᱵᱷᱟᱜᱽ, ᱯᱩᱭᱥᱟᱹ ᱴᱟᱠᱟ ᱨᱮᱱᱟᱜ ᱡᱟᱦᱟᱸ ᱢᱟᱢᱞᱟ, ᱚᱱᱟ ᱵᱤᱛᱛᱚ ᱵᱤᱵᱷᱟᱜᱽ ᱪᱮᱫ ᱞᱮᱠᱟ ᱠᱚᱱᱴᱨᱳᱞ ᱦᱩᱭᱩᱜᱼᱟ, ᱟᱨ ᱣᱟᱱᱤᱡᱽᱡᱚ ᱠᱚᱨ ᱵᱤᱵᱷᱟᱜᱽ, ᱡᱟᱦᱟᱸ ᱫᱚ ᱵᱤᱡᱽᱱᱮᱥ ᱨᱮᱱᱟᱜ ᱴᱮᱠᱥ ᱡᱟᱦᱟᱸ ᱠᱚ, ᱚᱱᱟ ᱨᱮᱱᱟᱜ ᱰᱤᱯᱟᱨᱴᱢᱮᱱᱴ ᱠᱚ ᱮᱢ ᱠᱟᱫᱮᱭᱟ᱾ ᱚᱱᱟ ᱥᱟᱶᱛᱮ ᱭᱳᱡᱽᱱᱟ ᱮᱵᱚᱝ ᱵᱤᱠᱟᱥ ᱵᱤᱵᱷᱟᱜᱽ, ᱡᱟᱦᱟᱱᱟᱜ ᱭᱳᱡᱽᱱᱟ ᱥᱠᱤᱢ ᱪᱮᱫ ᱞᱮᱠᱟ ᱵᱮᱱᱟᱜᱼᱟ, ᱚᱱᱟ ᱵᱤᱵᱷᱟᱜᱽ ᱩᱱᱤ ᱠᱚ ᱮᱢ ᱠᱟᱫᱮᱭᱟ᱾ ᱟᱨ ᱥᱚᱝᱥᱚᱫᱤᱭᱚ ᱠᱟᱨᱭᱚ ᱵᱤᱵᱷᱟᱜᱽ ᱨᱟᱫᱷᱟ ᱠᱨᱤᱥᱱᱚ ᱠᱤᱥᱳᱨ ᱜᱮᱠᱚ ᱮᱢ ᱠᱟᱫᱮᱭᱟ, ᱡᱟᱦᱟᱸ ᱠᱚᱝᱜᱨᱮᱥ ᱠᱷᱚᱱᱟᱜ᱾ ᱚᱱᱟ ᱛᱟᱭᱚᱢ ᱤᱨᱯᱷᱟᱱ ᱟᱱᱥᱟᱨᱤ, ᱤᱨᱯᱷᱟᱱ ᱟᱱᱥᱟᱨᱤ ᱡᱟᱦᱟᱸ ᱫᱚ ᱡᱟᱢᱛᱟᱲᱟ ᱵᱤᱫᱷᱟᱱ ᱥᱚᱵᱷᱟ ᱪᱷᱮᱛᱨᱚ ᱠᱷᱚᱱ ᱵᱤᱫᱷᱟᱭᱚᱠ ᱠᱟᱱᱟᱭ, ᱩᱱᱤ ᱦᱚᱸ ᱠᱚᱝᱜᱨᱮᱥ ᱨᱮᱱ ᱠᱟᱱ ᱜᱮᱭᱟᱭ᱾ ᱩᱱᱤ ᱫᱚ ᱟᱹᱰᱤ ᱞᱟᱹᱴᱩ ᱵᱤᱵᱷᱟᱜᱽ ᱠᱚ ᱮᱢ ᱠᱟᱫᱮᱭᱟ, ᱡᱟᱦᱟᱸ ᱫᱚ ᱥᱣᱟᱥᱛᱷ ᱮᱵᱚᱝ ᱪᱤᱠᱤᱛᱥᱟ ᱥᱤᱠᱪᱷᱟ ᱮᱵᱚᱝ ᱯᱚᱨᱤᱵᱟᱨ ᱠᱚᱞᱭᱟᱱ ᱵᱤᱵᱷᱟᱜᱽ, ᱢᱟᱱᱮ ᱦᱮᱞᱛᱷ ᱢᱤᱱᱤᱥᱴᱟᱨ ᱩᱱᱤ ᱠᱚ ᱵᱮᱱᱟᱣ ᱠᱟᱫᱮᱭᱟ᱾ ᱡᱮᱢᱚᱱ ᱦᱚᱥᱯᱤᱴᱟᱞ ᱠᱚ ᱪᱮᱠᱟᱛᱮ ᱱᱟᱯᱟᱭᱚᱜᱼᱟ, ᱢᱮᱰᱤᱠᱮᱞ ᱠᱚᱨᱮ ᱪᱮᱫ ᱞᱮᱠᱟ ᱠᱟᱛᱮ ᱡᱟᱦᱟᱸ ᱥᱚᱨᱠᱟᱨᱤ ᱢᱮᱰᱤᱠᱮᱞ ᱨᱮ ᱚᱸᱰᱮ ᱨᱟᱱ ᱧᱟᱢᱚᱜᱼᱟ᱾ ᱵᱟᱵᱚᱫ ᱛᱮ ᱟᱨ ᱯᱚᱨᱤᱵᱟᱨ ᱠᱚᱞᱭᱟᱱ ᱵᱤᱵᱷᱟᱜᱽ, ᱡᱟᱦᱟᱸ ᱛᱤᱱᱟᱹᱜ ᱜᱮ ᱵᱤᱵᱷᱟᱜᱽ ᱢᱮᱱᱟᱜᱼᱟ, ᱚᱱᱟ ᱫᱚ ᱠᱚ ᱮᱢ ᱠᱟᱫᱮᱭᱟ᱾ ᱦᱮᱞᱛᱷ ᱰᱤᱯᱟᱨᱴᱢᱮᱱᱴ ᱢᱮᱱᱟᱜᱼᱟ, ᱚᱱᱟ ᱫᱚ ᱤᱨᱯᱷᱟᱱ ᱟᱱᱥᱟᱨᱤ ᱠᱚ ᱮᱢ ᱠᱟᱫᱮᱭᱟ᱾ ᱚᱱᱟ ᱥᱟᱶᱛᱮ ᱩᱱᱤ ᱠᱚ ᱮᱢ ᱠᱟᱫᱮᱭᱟ ᱠᱷᱟᱫᱽᱭᱚ ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱵᱤᱵᱷᱟᱜᱽ, ᱡᱟᱦᱟᱸ ᱫᱚ ᱟᱵᱚ ᱪᱟᱣᱞᱮ ᱜᱩᱦᱩᱢ ᱠᱚᱵᱚᱱ ᱧᱟᱢ ᱛᱟᱦᱮᱱᱟ, ᱚᱱᱟ ᱪᱮᱫ ᱞᱮᱠᱟ ᱠᱟᱛᱮ ᱠᱚᱱᱴᱨᱳᱞᱚᱜᱼᱟ, ᱛᱤᱥ ᱛᱤᱥ ᱮᱢᱚᱜ ᱦᱩᱭᱩᱜᱼᱟ᱾ ᱚᱱᱟ ᱵᱟᱫ ᱡᱟᱦᱟᱸ ᱵᱚᱱ ᱧᱟᱢ ᱛᱟᱦᱮᱱᱟ ᱟᱵᱚᱣᱟᱜ ᱱᱤᱭᱚᱱᱛᱨᱤᱛ ᱢᱩᱞᱞᱚ ᱠᱤ ᱫᱚᱠᱟᱱ ᱡᱟᱦᱟᱸ ᱢᱮᱱᱟᱜᱼᱟ, ᱪᱮ ᱠᱚᱴᱟ ᱫᱚᱠᱟᱱ ᱦᱚᱸᱠᱚ ᱢᱮᱱᱟ, ᱚᱸᱰᱮ ᱡᱟᱦᱟᱸ ᱪᱟᱣᱞᱮ ᱜᱩᱦᱩᱢ ᱠᱚ ᱵᱚᱱ ᱧᱟᱢ ᱛᱟᱦᱮᱱᱟ, ᱚᱱᱟ ᱨᱮᱱ ᱢᱤᱱᱤᱥᱴᱟᱨ ᱦᱚᱸ ᱤᱨᱯᱷᱟᱱ ᱟᱱᱥᱟᱨᱤ ᱜᱮ᱾ ᱟᱨ ᱚᱱᱟ ᱥᱟᱶᱛᱮ ᱟᱯᱫᱟ ᱯᱨᱚᱵᱚᱱᱫᱷᱚᱱ ᱵᱤᱵᱷᱟᱜᱽ, ᱡᱮᱢᱚᱱ ᱦᱟᱹᱛᱤ ᱠᱚ ᱡᱮᱢᱚᱱ ᱟᱵᱚ ᱡᱟᱦᱟᱸ ᱠᱚ ᱱᱩᱠᱥᱟᱱ ᱵᱚᱱ ᱛᱟᱦᱮᱱᱟ, ᱚᱲᱟᱜ ᱠᱚᱠᱚ ᱨᱟᱹᱯᱩᱫ ᱛᱟᱦᱮᱱᱟ, ᱛᱚ ᱚᱱᱟ ᱨᱮᱦᱚᱸ ᱚᱲᱟᱜ ᱵᱮᱱᱟᱣ ᱨᱩᱣᱟᱹᱲ ᱦᱩᱭᱩᱜᱼᱟ, ᱥᱮ ᱟᱨᱦᱚᱸ ᱡᱟᱦᱟᱱᱟᱜ ᱟᱨᱦᱚᱸ ᱠᱚ ᱱᱩᱠᱥᱟᱱᱚᱜ ᱛᱟᱵᱚᱱ ᱛᱟᱦᱮᱱᱟ, ᱡᱟᱦᱟᱱᱟᱜ ᱦᱩᱰᱩᱨ ᱵᱤᱡᱽᱞᱤ ᱛᱮ ᱦᱚᱲ ᱠᱚ ᱜᱩᱡᱩᱜ ᱠᱟᱱᱟ, ᱚᱱᱟ ᱠᱚ ᱰᱤᱯᱟᱨᱴᱢᱮᱱᱴ ᱦᱚᱸ ᱤᱨᱯᱷᱟᱱ ᱟᱱᱥᱟᱨᱤ ᱜᱮᱠᱚ ᱮᱢ ᱟᱠᱟᱫᱮᱭᱟ᱾ ᱚᱱᱟ ᱛᱟᱭᱚᱢ ᱫᱤᱯᱤᱠᱟ ᱯᱟᱱᱰᱮ ᱥᱤᱝ, ᱡᱟᱦᱟᱸᱭ ᱫᱚ ᱠᱚᱝᱜᱨᱮᱥ ᱨᱮᱱ ᱠᱟᱱ ᱜᱮᱭᱟ, ᱩᱱᱤ ᱫᱚ ᱢᱟᱦᱟᱜᱟᱢᱟ ᱠᱷᱚᱱ ᱵᱤᱫᱷᱟᱭᱚᱠ ᱠᱟᱱᱟᱭ, ᱢᱟᱦᱟᱜᱟᱢᱟ ᱵᱤᱫᱷᱟᱱ ᱥᱚᱵᱷᱟ ᱪᱷᱮᱛᱨᱚ ᱠᱷᱚᱱᱟᱜ, ᱱᱚᱣᱟ ᱦᱚᱸ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱩᱱᱤ ᱫᱚᱠᱚ ᱮᱢ ᱠᱟᱫᱮᱭᱟ ᱜᱨᱟᱢᱤᱱ ᱠᱟᱨᱭᱚ ᱵᱤᱵᱷᱟᱜᱽ, ᱜᱨᱟᱢᱤᱱ ᱠᱟᱨᱭᱚ ᱵᱤᱵᱷᱟᱜᱽ, ᱜᱨᱟᱢᱤᱱ ᱵᱤᱠᱟᱥ ᱵᱤᱵᱷᱟᱜᱽ, ᱯᱚᱧᱪᱟᱭᱮᱛᱤ ᱨᱟᱡᱽ ᱵᱤᱵᱷᱟᱜᱽ, ᱢᱟᱱᱮ ᱟᱹᱛᱩ ᱚᱠᱟ ᱞᱮᱠᱟ ᱠᱟᱛᱮ ᱰᱮᱵᱷᱞᱚᱯᱢᱮᱱᱴ ᱦᱩᱭᱩᱜᱼᱟ, ᱚᱸᱰᱮᱱᱟᱜ ᱠᱟᱹᱢᱤ ᱪᱮᱫ ᱞᱮᱠᱟ ᱠᱟᱛᱮ ᱦᱩᱭᱩᱜᱼᱟ ᱟᱨ ᱯᱚᱧᱪᱟᱭᱮᱛ ᱨᱮᱱᱟᱜ ᱠᱟᱹᱢᱤ ᱪᱮᱫ ᱞᱮᱠᱟ ᱠᱟᱛᱮ ᱦᱩᱭᱩᱜᱼᱟ, ᱱᱚᱣᱟ ᱰᱤᱯᱟᱨᱴᱢᱮᱱᱴ ᱫᱚᱠᱚ ᱮᱢ ᱠᱟᱫᱮᱭᱟ ᱫᱤᱯᱤᱠᱟ ᱯᱟᱱᱰᱮ ᱥᱤᱝ᱾ ᱟᱨᱦᱚᱸ ᱥᱤᱞᱯᱤ ᱱᱮᱦᱟ ᱛᱤᱨᱠᱤ, ᱡᱟᱦᱟᱸ ᱫᱚ ᱠᱚᱝᱜᱨᱮᱥ ᱨᱮᱱ ᱠᱟᱱ ᱜᱮᱭᱟ, ᱱᱩᱭ ᱫᱚ ᱢᱟᱱᱰᱟᱨ ᱵᱤᱫᱷᱟᱱ ᱥᱚᱵᱷᱟ ᱪᱷᱮᱛᱨᱚ ᱠᱷᱚᱱ ᱵᱤᱫᱷᱟᱭᱚᱠ ᱠᱟᱱᱟᱭ᱾ ᱱᱩᱭ ᱫᱚᱠᱚ ᱮᱢ ᱠᱟᱫᱮᱭᱟ ᱠᱨᱤᱥᱤ, ᱯᱚᱥᱩᱯᱟᱞᱚᱱ ᱮᱵᱚᱝ ᱥᱚᱦᱠᱟᱨᱤᱛᱟ ᱵᱤᱵᱷᱟᱜᱽ᱾ ᱠᱨᱤᱥᱤ, ᱯᱚᱥᱩᱯᱟᱞᱚᱱ ᱮᱵᱚᱝ ᱥᱚᱦᱠᱟᱨᱤᱛᱟ ᱵᱤᱵᱷᱟᱜᱽ, ᱢᱟᱱᱮ ᱡᱟᱦᱟᱸ ᱮᱜᱽᱨᱤᱠᱟᱞᱪᱟᱨ ᱦᱩᱭᱱᱟ, ᱡᱟᱦᱟᱸ ᱵᱚᱱ ᱪᱟᱥᱵᱟᱥ ᱛᱟᱦᱮᱱᱟ ᱥᱮ ᱰᱟᱝᱨᱟ ᱢᱮᱨᱚᱢ ᱥᱩᱠᱨᱤ ᱠᱚᱵᱚᱱ ᱟᱹᱥᱩᱞ ᱠᱚ ᱛᱟᱦᱮᱱᱟ, ᱟᱨ ᱡᱟᱦᱟᱸ ᱜᱨᱩᱯ ᱵᱮᱱᱟᱜ ᱛᱟᱦᱮᱱᱟ, ᱡᱟᱦᱟᱸ ᱚᱱᱟ ᱠᱚ ᱨᱮᱱ ᱢᱤᱱᱤᱥᱴᱟᱨ ᱫᱚᱠᱚ ᱵᱮᱱᱟᱣ ᱠᱟᱫᱮᱭᱟ ᱥᱤᱞᱯᱤ ᱱᱮᱦᱟ ᱛᱤᱨᱠᱤ, ᱡᱟᱦᱟᱸ ᱫᱚ ᱢᱟᱱᱰᱟᱨ ᱠᱷᱚᱱ ᱵᱤᱫᱷᱟᱭᱚᱠ ᱠᱟᱱᱟᱭ᱾ ᱟᱨ ᱱᱩᱭ ᱫᱚ ᱡᱟᱦᱟᱸ ᱫᱚ ᱟᱡ ᱵᱟᱵᱟᱭ ᱛᱟᱦᱮᱸ ᱠᱟᱱᱟ ᱵᱚᱱᱫᱷᱩ ᱛᱤᱨᱠᱤ, ᱩᱱᱤ ᱨᱮᱱ ᱠᱩᱲᱤ ᱠᱟᱱᱟᱭ᱾ ᱚᱱᱟ ᱛᱟᱭᱚᱢ ᱡᱟᱦᱟᱸ ᱨᱟᱥᱴᱨᱤᱭᱚ ᱡᱚᱱᱚᱛᱟ ᱫᱚᱞ ᱥᱮᱫ ᱠᱷᱚᱱ ᱫᱚ ᱥᱚᱧᱡᱚᱭ ᱯᱨᱚᱥᱟᱫᱽ ᱡᱟᱫᱚᱵ, ᱥᱚᱧᱡᱚᱭ ᱯᱨᱚᱥᱟᱫᱽ ᱡᱟᱫᱚᱵ ᱜᱳᱰᱰᱟ ᱨᱮᱱ, ᱩᱱᱤ ᱠᱚ ᱵᱮᱱᱟᱣ ᱠᱟᱫᱮᱭᱟ ᱥᱨᱚᱢ ᱱᱤᱭᱳᱡᱚᱱ, ᱯᱨᱚᱥᱤᱠᱠᱷᱚᱱ ᱮᱵᱚᱝ ᱠᱚᱣᱥᱚᱞ ᱵᱤᱠᱟᱥ ᱵᱤᱵᱷᱟᱜᱽ᱾ ᱥᱨᱚᱢ ᱱᱤᱭᱳᱡᱚᱱ, ᱯᱨᱚᱥᱤᱠᱠᱷᱚᱱ ᱮᱵᱚᱝ ᱠᱚᱣᱥᱚᱞ ᱵᱤᱠᱟᱥ ᱵᱤᱵᱷᱟᱜᱽ, ᱡᱟᱦᱟᱸ ᱞᱮᱵᱟᱨ ᱠᱚᱣᱟᱜ ᱠᱟᱹᱢᱤ ᱦᱩᱭᱩᱜ ᱛᱟᱦᱮᱱᱟ ᱟᱨ ᱞᱮᱵᱟᱨ ᱠᱚᱣᱟᱜ ᱨᱮᱡᱤᱥᱴᱨᱮᱥᱚᱱ ᱦᱩᱭᱩᱜ ᱛᱟᱦᱮᱱᱟ, ᱥᱮ ᱟᱨᱦᱚᱸ ᱡᱟᱦᱟᱸ ᱴᱨᱮᱱᱤᱝ ᱠᱚ ᱮᱢᱚᱜᱚᱜ ᱛᱟᱦᱮᱱᱟ ᱡᱟᱦᱟᱱᱟᱜ ᱨᱮᱱᱟᱜ ᱜᱮ, ᱡᱟᱦᱟᱱᱟᱜ ᱡᱮᱢᱚᱱ ᱥᱤᱞᱟᱭ ᱴᱨᱮᱱᱤᱝ ᱠᱚ ᱮᱢᱚᱜ ᱛᱟᱦᱮᱱᱟ, ᱥᱮ ᱟᱨᱦᱚᱸ ᱟᱭᱢᱟ ᱨᱚᱠᱚᱢ ᱴᱨᱮᱱᱤᱝ ᱡᱟᱦᱟᱸ ᱦᱩᱭᱩᱜ ᱛᱟᱦᱮᱱᱟ, ᱚᱱᱟ ᱰᱤᱯᱟᱨᱴᱢᱮᱱᱴ ᱦᱚᱸᱠᱚ ᱮᱢ ᱟᱠᱟᱫᱮᱭᱟ ᱥᱚᱧᱡᱚᱭ ᱯᱨᱚᱥᱟᱫᱽ ᱡᱟᱫᱚᱵ ᱜᱮ, ᱡᱟᱦᱟᱸᱭ ᱫᱚ ᱟᱨᱡᱮᱰᱤ ᱨᱮᱱ ᱠᱟᱱᱟᱭ᱾ ᱨᱟᱥᱴᱨᱤᱭᱚ ᱡᱚᱱᱚᱛᱟ ᱫᱚᱞ ᱨᱮᱱ ᱠᱟᱱᱟᱭ᱾ ᱟᱨ ᱚᱱᱟ ᱥᱟᱶᱛᱮ ᱩᱫᱽᱭᱳᱜᱽ ᱵᱤᱵᱷᱟᱜᱽ, ᱡᱟᱦᱟᱸ ᱯᱷᱮᱠᱴᱨᱤ ᱨᱮᱱᱟᱜ, ᱯᱷᱮᱠᱴᱨᱤ ᱰᱤᱯᱟᱨᱴᱢᱮᱱᱴ, ᱡᱟᱦᱟᱸ ᱯᱷᱮᱠᱴᱨᱤ ᱠᱚᱨᱮ ᱡᱟᱦᱟᱱᱟᱜ ᱦᱩᱭᱩᱜ ᱛᱟᱦᱮᱱᱟ, ᱚᱱᱟ ᱵᱟᱵᱚᱫ ᱛᱮᱦᱚᱸ ᱢᱚᱱᱛᱨᱤ ᱫᱚ ᱱᱩᱭ ᱜᱮᱠᱚ ᱫᱚᱦᱚ ᱟᱠᱟᱫᱮᱭᱟ, ᱥᱚᱧᱡᱚᱭ ᱯᱨᱚᱥᱟᱫᱽ ᱡᱟᱫᱚᱵ ᱜᱮ᱾ ᱛᱚ ᱱᱚᱜᱼᱚ ᱱᱚᱝᱠᱟ ᱯᱮ ᱵᱩᱡᱷᱟᱹᱣ ᱠᱮᱫ ᱛᱟᱵᱚᱱᱟ ᱡᱮ ᱡᱟᱦᱟᱸ ᱠᱚᱧ ᱞᱟᱹᱭ ᱠᱮᱫ, ᱚᱠᱚᱭ ᱠᱚ ᱵᱤᱫᱷᱟᱭᱚᱠ ᱪᱮᱫ ᱠᱚ ᱢᱚᱱᱛᱨᱤ ᱯᱚᱫᱽ ᱠᱚ ᱧᱟᱢ ᱟᱠᱟᱫᱼᱟ᱾ ᱛᱚ ᱴᱳᱴᱟᱞ 12ᱴᱤ ᱢᱮᱱᱟᱜ ᱠᱚᱣᱟ᱾ ᱛᱚ ᱡᱷᱟᱲᱠᱷᱚᱸᱰ ᱨᱮᱫᱚ ᱦᱟᱸᱜ 12ᱴᱤ ᱜᱮ ᱢᱚᱱᱛᱨᱤ ᱠᱚ ᱵᱮᱱᱟᱜ ᱛᱟᱦᱮᱱᱟ, ᱱᱤᱭᱚᱢ ᱞᱮᱠᱟ ᱛᱮᱫᱚ 12 ᱠᱷᱚᱱ ᱵᱟᱹᱲᱛᱤ ᱫᱚ ᱵᱟᱠᱚ ᱵᱮᱱᱟᱜ ᱛᱟᱦᱮᱱᱟ᱾ ᱢᱟᱱᱮ ᱢᱤᱫᱴᱮᱱ ᱫᱚᱭ ᱛᱟᱦᱮᱱᱟ ᱢᱩᱠᱷᱭᱚ ᱢᱚᱱᱛᱨᱤ, ᱥᱤᱨᱟᱹ ᱢᱚᱱᱛᱨᱤ, ᱟᱨ ᱚᱱᱟ ᱥᱟᱶᱛᱮ ᱱᱚᱛᱮ 11ᱴᱤ ᱢᱚᱱᱛᱨᱤ ᱠᱚ ᱛᱟᱦᱮᱱᱟ᱾ ᱛᱚ ᱴᱳᱴᱟᱞ 12ᱴᱤᱭᱟᱜ ᱧᱩᱛᱩᱢᱤᱧ ᱞᱟᱹᱭ ᱠᱮᱫ ᱛᱟᱵᱚᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾